ᱦᱤᱥᱤᱨ ᱦᱚᱭ ᱜᱮᱪᱚᱭ ᱨᱟᱭᱵᱟᱨ ᱟᱹᱫᱤᱧᱟ, ᱟᱢᱟᱜ ᱥᱤᱵᱤᱞ ᱨᱚᱲᱛᱮ ᱢᱚᱱᱮ ᱢᱩᱦᱤᱛᱮᱱ, ᱟᱢᱟᱜ ᱥᱤᱵᱤᱞ ᱨᱚᱲᱛᱮ ᱢᱚᱱᱮ ᱢᱩᱦᱤᱛᱮᱱ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱨ ᱛᱮᱦᱮᱧ ᱫᱚ ᱥᱮᱨᱮᱧ ᱫᱚ ᱤᱱᱟᱹᱜ ᱜᱮᱵᱚᱱ ᱥᱮᱨᱮᱧᱟ, ᱟᱨ ᱢᱤᱫ ᱫᱤᱱ ᱦᱟᱸᱜ ᱤᱧ ᱥᱮᱨᱮᱧ ᱟᱯᱮᱭᱟ᱾ ᱛᱚ ᱛᱮᱦᱮᱧ ᱫᱚ ᱢᱤᱫᱴᱤᱡ ᱱᱟᱣᱟᱱᱟᱜ ᱨᱮᱥᱤᱯᱤ ᱟᱹᱜᱩ ᱠᱟᱛᱮᱧ ᱦᱮᱡ ᱟᱠᱟᱱᱟ, ᱟᱫᱚ ᱚᱱᱟ ᱨᱮᱥᱤᱯᱤ ᱵᱚᱱ ᱧᱮᱞ ᱞᱮᱜᱮ᱾ ᱦᱮᱞᱳ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱨ ᱟᱥᱟᱭᱮᱫᱼᱟ ᱞᱤᱧ ᱱᱟᱯᱟᱭ ᱨᱮᱜᱮ ᱦᱮᱱᱟᱜ ᱯᱮᱭᱟ, ᱟᱨ ᱟᱞᱮ ᱦᱚᱸ ᱱᱟᱯᱟᱭ ᱨᱮᱜᱮ ᱦᱮᱱᱟᱜ ᱞᱮᱭᱟ᱾ ᱟᱨ ᱪᱮᱫ ᱞᱮᱠᱟᱧ ᱥᱮᱨᱮᱧ ᱠᱮᱜᱼᱟ, ᱥᱮᱨᱮᱧ ᱯᱮ ᱟᱸᱡᱚᱢ ᱠᱮᱜᱼᱟ, ᱟᱨ ᱞᱟᱹᱭᱟᱹᱧ ᱯᱮ ᱥᱮᱨᱮᱧᱟᱹᱧ ᱪᱮ ᱵᱟᱝᱟ ᱟᱨᱦᱚᱸ ᱢᱟᱲᱟᱝ ᱥᱮᱫ᱾ ᱠᱩᱥᱤᱭᱟᱜ ᱠᱷᱟᱱ ᱢᱟᱯᱮ ᱱᱟᱦᱟᱜ ᱠᱚᱢᱮᱱᱴ ᱵᱚᱠᱥ ᱨᱮ ᱞᱟᱹᱭᱟᱹᱧ ᱯᱮ᱾ ᱟᱨ ᱛᱮᱦᱮᱧ ᱫᱚ ᱱᱚᱣᱟ ᱱᱟᱣᱟᱱᱟᱜ ᱨᱮᱥᱤᱯᱤ ᱱᱟᱦᱟᱜ ᱫᱮᱠᱷᱟᱣ ᱟᱵᱚᱱ ᱠᱟᱱᱟ᱾ ᱟᱨ ᱱᱚᱜᱼᱚᱭ ᱱᱚᱣᱟ ᱫᱚ ᱛᱟᱵᱮᱱᱤᱧ ᱤᱫᱤ ᱟᱠᱟᱫᱼᱟ᱾ ᱟᱨ ᱱᱚᱰᱮ ᱢᱤᱫᱴᱤᱡ ᱟᱹᱲᱩ, ᱱᱚᱣᱟ ᱫᱚ ᱵᱷᱩᱨᱥᱩᱸᱜᱟ ᱥᱟᱠᱟᱢ ᱠᱟᱱᱟ, ᱟᱨ ᱱᱚᱣᱟ ᱰᱟᱹᱲᱤᱢᱵᱚ, ᱟᱨ ᱱᱚᱣᱟ ᱫᱚ ᱜᱚᱴᱟ ᱦᱟᱜ ᱵᱟᱫᱟᱢ, ᱟᱨ ᱱᱚᱣᱟ ᱫᱚ ᱵᱮᱨᱮᱞ ᱢᱟᱹᱨᱤᱪ᱾ ᱱᱚᱣᱟ ᱠᱚ ᱤᱫᱤ ᱠᱟᱛᱮ ᱱᱟᱦᱟᱜ ᱛᱮᱦᱮᱧ ᱨᱮᱥᱤᱯᱤᱧ ᱫᱮᱠᱷᱟᱣ ᱟᱵᱚᱱᱟ᱾ ᱛᱚᱵᱮ ᱫᱮᱞᱟ ᱢᱟᱲᱟᱝ ᱥᱮᱫ ᱵᱚᱱ ᱧᱮᱞᱟ᱾ ᱱᱚᱜᱼᱚᱭ ᱠᱚᱲᱦᱟ ᱞᱚᱞᱚᱭᱮᱱᱟ, ᱟᱫᱚ ᱥᱩᱱᱩᱢᱤᱧ ᱫᱩᱞᱮᱜᱼᱟ᱾ ᱱᱚᱣᱟ ᱫᱚ ᱛᱩᱲᱤ ᱥᱩᱱᱩᱢ ᱜᱤᱧ ᱫᱩᱞᱮᱜᱼᱟ᱾ ᱥᱩᱱᱩᱢ ᱞᱚᱞᱚᱭᱮᱱᱟ, ᱟᱫᱚ ᱱᱤᱛᱚᱜ ᱫᱚ ᱱᱚᱣᱟ ᱵᱟᱫᱟᱢᱤᱧ ᱠᱷᱟᱸᱡᱚᱭᱟ᱾ ᱱᱚᱣᱟ ᱵᱟᱫᱟᱢ ᱫᱚ ᱵᱮᱨᱮᱞ ᱵᱟᱫᱟᱢ ᱠᱟᱱ ᱜᱮᱭᱟ᱾ ᱱᱚᱣᱟ ᱫᱚ ᱫᱤᱥᱚᱢ ᱠᱷᱚᱱ ᱠᱚ ᱟᱹᱜᱩᱣᱟᱫ ᱞᱮ ᱛᱟᱦᱮᱸ ᱫᱚ᱾ ᱟᱫᱚ ᱱᱚᱣᱟ ᱜᱮ ᱛᱮᱦᱮᱧ ᱢᱮᱥᱟᱭᱮᱜᱼᱟ᱾ ᱱᱚᱣᱟ ᱵᱚᱱ ᱯᱷᱨᱟᱭ ᱧᱚᱜ ᱞᱮᱜᱮ᱾ ᱱᱚᱜᱼᱚᱭ ᱯᱷᱨᱟᱭ ᱦᱩᱭᱮᱱᱟ, ᱟᱫᱚ ᱚᱰᱚᱠ ᱞᱮᱜᱮ ᱵᱚᱱ᱾ ᱟᱨ ᱱᱤᱛᱚᱜ ᱫᱚ ᱟᱨ ᱠᱤᱪᱷᱤ ᱥᱩᱱᱩᱢ ᱟᱨ ᱠᱟᱹᱡ ᱤᱧ ᱫᱩᱞ ᱧᱚᱜᱟ᱾ ᱟᱨ ᱱᱟᱥᱮᱱᱟᱜ ᱱᱤᱱᱟᱹᱜ ᱤᱧ ᱫᱩᱞ ᱠᱮᱜᱼᱟ᱾ ᱟᱨ ᱱᱤᱛᱚᱜ ᱱᱚᱣᱟ ᱟᱨᱦᱚᱸ ᱵᱚᱱ ᱞᱚᱞᱚ ᱧᱚᱜ ᱦᱚᱪᱚᱣᱟᱜᱼᱟ᱾ ᱱᱚᱜᱼᱚᱭ ᱥᱩᱱᱩᱢ ᱞᱚᱞᱚᱭᱮᱱᱟ᱾ ᱟᱨ ᱱᱚᱣᱟ ᱨᱮᱥᱤᱯᱤ ᱢᱟᱯᱮ ᱧᱮᱞ ᱵᱟᱲᱟ ᱟᱠᱟᱫ ᱜᱮᱭᱟ᱾ ᱤᱧ ᱱᱟᱣᱟ ᱯᱨᱚᱥᱮᱥ ᱛᱤᱧ ᱵᱮᱱᱟᱣ ᱛᱟᱵᱚᱱ, ᱟᱫᱚ ᱧᱮᱞ ᱯᱮ ᱛᱟᱵᱚᱱ ᱫᱮᱞᱟ᱾ ᱱᱚᱰᱮ ᱦᱮᱱᱟᱜᱼᱟ ᱡᱤᱨᱟ ᱠᱚᱢ ᱫᱷᱟᱨᱟ, ᱟᱨ ᱱᱚᱣᱟ ᱫᱚ ᱥᱚᱨᱥᱚ ᱠᱟᱱᱟ, ᱚᱱᱟᱧ ᱠᱷᱟᱸᱡᱚᱭᱮᱜᱼᱟ᱾ ᱟᱨ ᱱᱤᱛᱚᱜ ᱱᱩᱠᱤᱱ ᱵᱮᱨᱮᱞ ᱢᱟᱹᱨᱤᱪ, ᱱᱚᱣᱟ ᱜᱮᱫ ᱴᱷᱟᱶ ᱧᱚᱜ ᱠᱟᱜ ᱟᱹᱧ᱾ ᱟᱨ ᱱᱚᱣᱟ ᱫᱚ ᱵᱷᱩᱨᱥᱩᱸᱜᱟ ᱥᱟᱠᱟᱢ᱾ ᱟᱨ ᱥᱟᱶᱛᱮ ᱱᱚᱣᱟ ᱯᱮᱸᱭᱟᱡᱽ᱾ ᱱᱚᱣᱟ ᱯᱮᱸᱭᱟᱡᱽ ᱱᱟᱥᱮᱱᱟᱜ ᱱᱚᱣᱟ ᱵᱮᱨᱮᱞ ᱵᱟᱥᱱᱟ ᱛᱮ ᱵᱚᱱ ᱪᱟᱵᱟ ᱧᱚᱜ ᱦᱚᱪᱚᱣᱟᱜᱼᱟ, ᱚᱱᱠᱟ ᱜᱷᱟᱱᱴᱟ ᱧᱚᱜᱟᱵᱚᱱ᱾ ᱟᱨ ᱱᱤᱛᱚᱜ ᱫᱚᱧ ᱞᱟᱜᱟᱣᱮᱜᱼᱟ ᱥᱟᱥᱟᱝ ᱱᱚᱣᱟ ᱠᱚᱢ ᱫᱷᱟᱨᱟ᱾ ᱟᱨ ᱱᱤᱛᱚᱜ ᱫᱚᱵᱚᱱ ᱱᱚᱣᱟ ᱡᱟᱦᱟᱸ ᱢᱤᱫᱴᱤᱡ ᱟᱹᱲᱩ ᱚᱱᱟᱧ ᱜᱮᱫ ᱟᱠᱟᱫᱼᱟ ᱱᱚᱜᱼᱚ ᱱᱚᱝᱠᱟ ᱪᱩᱱ ᱪᱩᱱ᱾ ᱟᱨ ᱱᱚᱣᱟ ᱱᱤᱛᱚᱜ ᱫᱚᱧ ᱠᱷᱟᱸᱡᱚᱭᱮᱫᱼᱟ᱾ ᱟᱨ ᱱᱚᱝᱠᱟ ᱵᱚᱱ ᱜᱷᱟᱱᱴᱟ ᱢᱮᱥᱟ ᱧᱚᱜᱟ᱾ ᱟᱨ ᱱᱤᱛᱚᱜ ᱫᱚᱵᱚᱱ ᱮᱢᱟ ᱠᱚᱢ ᱫᱷᱟᱨᱟ ᱵᱩᱞᱩᱝ, ᱱᱚᱣᱟ 1 ᱪᱟᱢᱚᱪ, ᱦᱩᱰᱤᱧ ᱪᱟᱢᱚᱪ ᱛᱤᱧ ᱮᱢᱮᱜᱼᱟ᱾ ᱟᱫᱚ ᱱᱚᱝᱠᱟ ᱵᱚᱱ ᱜᱷᱟᱱᱴᱟᱭᱟ, ᱱᱚᱣᱟ ᱟᱹᱲᱩ ᱠᱤᱪᱷᱩ ᱵᱚᱱ ᱤᱥᱤᱱ ᱦᱚᱪᱚᱣᱟᱜᱼᱟ᱾ ᱟᱨ ᱱᱚᱜᱼᱚᱭ ᱱᱤᱛᱚᱜ ᱫᱚ ᱱᱚᱣᱟ ᱡᱟᱦᱟᱸ ᱱᱚᱜᱼᱚᱭ ᱛᱟᱵᱮᱱ ᱱᱟᱦᱟᱜ, ᱱᱚᱣᱟ ᱫᱚᱧ ᱜᱩᱢ ᱥᱟᱯᱷᱟ ᱟᱠᱟᱫᱼᱟ᱾ ᱟᱨ ᱱᱤᱛᱚᱜ ᱱᱚᱣᱟ ᱵᱚᱱ ᱟᱹᱨᱩᱵᱟ᱾ ᱱᱚᱣᱟ ᱫᱟᱜ ᱤᱧ ᱫᱩᱞᱟᱜ ᱠᱟᱱᱟ ᱟᱨ ᱱᱚᱣᱟ ᱫᱚ ᱢᱤᱫ ᱫᱷᱟᱣ ᱟᱹᱨᱩᱵ ᱠᱟᱛᱮ ᱵᱚᱱ ᱫᱩᱞ ᱜᱤᱰᱤ ᱠᱟᱜᱼᱟ᱾ ᱟᱨ ᱜᱷᱟᱹᱲᱤᱡ ᱠᱷᱟᱱ ᱫᱚ ᱱᱚᱣᱟ ᱛᱟᱵᱮᱱ ᱯᱮᱪ ᱯᱮᱪᱚᱜᱼᱟ᱾ ᱱᱚᱜᱼᱚᱭ ᱟᱹᱲᱩ ᱱᱚᱣᱟ ᱫᱚ ᱜᱷᱟᱱᱴᱟ ᱜᱷᱟᱱᱴᱟ ᱛᱮᱜᱮ ᱱᱚᱜᱼᱚᱭ ᱤᱥᱤᱱ ᱮᱱᱟ᱾ ᱟᱨ ᱱᱚᱣᱟ ᱫᱚ ᱠᱟᱹᱴᱤᱡ ᱠᱟᱹᱴᱤᱡ ᱤᱧ ᱜᱮᱫ ᱟᱠᱟᱫᱼᱟ ᱛᱚ᱾ ᱟᱨ ᱱᱤᱛᱚᱜ ᱫᱚᱵᱚᱱ ᱠᱷᱟᱸᱡᱚᱭᱟ ᱱᱚᱣᱟ ᱛᱟᱵᱮᱱ, ᱱᱚᱣᱟ ᱫᱚ ᱟᱹᱨᱩᱵ ᱥᱟᱯᱷᱟ ᱠᱮᱜᱼᱟᱹᱧ᱾ ᱟᱨ ᱱᱚᱝᱠᱟ ᱵᱚᱱ ᱜᱷᱟᱱᱴᱟ ᱢᱮᱥᱟ ᱧᱚᱜᱟ᱾ ᱟᱨ ᱱᱤᱛᱚᱜ ᱫᱚᱧ ᱮᱢᱟ, ᱪᱤᱱᱤᱧ ᱮᱢᱟ᱾ ᱟᱯᱮ ᱚᱠᱟ ᱛᱤᱱᱟᱹᱜ ᱦᱮᱲᱮᱢ ᱯᱮ ᱡᱚᱢᱟ, ᱟᱯᱮ ᱫᱚ ᱚᱱᱟ ᱦᱤᱥᱟᱹᱵ ᱯᱮ ᱮᱢᱟ᱾ ᱤᱧ ᱛᱤᱱᱟᱹᱜ ᱦᱮᱲᱮᱢ ᱚᱱᱟ ᱦᱤᱥᱟᱹᱵ ᱱᱟᱦᱟᱜ ᱤᱧ ᱮᱢᱮᱜᱼᱟ᱾ 2 ᱪᱟᱢᱚᱪ ᱟᱫᱟᱧ ᱮᱢ ᱠᱮᱜᱼᱟ ᱤᱧ ᱫᱚ᱾ ᱟᱨ ᱱᱤᱛᱚᱜ ᱟᱨᱦᱚᱸ ᱵᱚᱱ ᱜᱷᱟᱱᱴᱟᱭᱟ᱾ ᱱᱚᱜᱼᱚᱭ ᱟᱹᱰᱤ ᱥᱤᱵᱤᱞ ᱜᱮ ᱧᱮᱞ ᱮᱱᱟ ᱟᱨ ᱟᱹᱰᱤ ᱪᱮᱦᱨᱟ ᱵᱟᱥᱱᱟ ᱦᱮᱡ ᱮᱱᱟ, ᱯᱩᱨᱟᱹ ᱥᱤᱵᱤᱞ ᱜᱮ ᱵᱟᱥᱱᱟ ᱦᱮᱡ ᱮᱱᱟ᱾ ᱟᱨ ᱱᱚᱣᱟ ᱨᱮᱥᱤᱯᱤ ᱟᱯᱮ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ ᱛᱟᱵᱚᱱ᱾ ᱤᱱᱟᱹ ᱫᱚ ᱟᱨᱦᱚᱸ ᱱᱚᱝᱠᱟ ᱱᱟᱣᱟ ᱱᱟᱣᱟ ᱨᱮ ᱦᱟᱸᱜ ᱨᱮᱥᱤᱯᱤ ᱟᱹᱜᱩ ᱠᱟᱛᱮᱫ ᱤᱧ ᱥᱮᱴᱮᱨᱚᱜᱼᱟ ᱟᱯᱮ ᱠᱚ ᱛᱟᱞᱟᱨᱮ᱾ ᱱᱤᱛᱚᱜ ᱫᱚ ᱠᱤᱪᱷᱤ ᱱᱚᱣᱟ ᱜᱷᱟᱱᱴᱟᱭᱟᱵᱚᱱ, ᱱᱚᱣᱟ ᱪᱤᱱᱤ ᱢᱮᱞᱴ ᱵᱷᱳᱨ ᱵᱚᱱ ᱜᱷᱟᱱᱴᱟᱭᱟ, ᱵᱟᱠᱷᱟᱱ ᱡᱚᱢ ᱡᱚᱦᱚᱜ ᱱᱟᱦᱟᱜ ᱵᱮᱥ ᱵᱟᱭ ᱵᱩᱡᱷᱟᱹᱜᱼᱟ᱾ ᱱᱚᱜᱼᱚ ᱱᱚᱝᱠᱟ ᱟᱹᱰᱤᱜᱟᱱ ᱠᱚᱢ ᱜᱮ ᱧᱮᱞᱚᱜ ᱠᱟᱱ ᱛᱟᱦᱮᱱ ᱱᱚᱣᱟ ᱪᱩᱰᱟ ᱢᱟ, ᱛᱟᱵᱮᱱ ᱢᱟ ᱯᱷᱩᱞᱟᱹᱜᱼᱟ ᱪᱮ, ᱱᱚᱜᱼᱚᱭ ᱟᱹᱰᱤᱜᱟᱱ ᱯᱷᱩᱞᱟᱹᱣ ᱨᱟᱠᱟᱵ ᱮᱱᱟ᱾ ᱛᱤᱱᱟᱹᱜ ᱤᱥᱤᱱᱚᱜᱼᱟ ᱩᱱᱟᱹᱜ ᱯᱷᱩᱞᱟᱹᱜᱼᱟ ᱛᱟᱵᱮᱱ ᱫᱚ᱾ ᱟᱨ ᱱᱤᱛᱚᱜ ᱫᱚ ᱱᱚᱜᱼᱚᱭ ᱪᱤᱱᱤ ᱠᱚᱦᱚᱸ ᱢᱮᱞᱴ ᱤᱫᱤᱭᱮᱱᱟ, ᱢᱮᱥᱟᱭᱮᱱᱟ ᱪᱤᱱᱤ ᱦᱚᱸ᱾ ᱟᱨ ᱱᱤᱛᱚᱜ ᱫᱚ ᱱᱚᱜᱼᱚᱭ ᱜᱷᱟᱱᱴᱟ ᱦᱩᱭ ᱠᱮᱜᱼᱟᱹᱧ᱾ ᱟᱹᱰᱤ ᱜᱷᱟᱹᱲᱤᱡ ᱫᱚ ᱵᱟᱵᱚ ᱜᱷᱟᱱᱴᱟᱭᱟ, ᱪᱤᱠᱟᱹᱛᱮ ᱵᱟᱠᱷᱟᱱ ᱠᱮᱴᱮᱡᱚᱜᱼᱟ ᱱᱚᱣᱟ ᱛᱟᱵᱮᱱ ᱛᱟᱭ᱾ ᱛᱟᱵᱮᱱ ᱠᱮᱴᱮᱡ ᱞᱮᱱᱠᱷᱟᱱ ᱡᱚᱢ ᱡᱚᱦᱚᱜ ᱢᱚᱡᱟ ᱵᱟᱭ ᱵᱩᱡᱷᱟᱹᱜᱼᱟ᱾ ᱟᱫᱚ ᱱᱚᱜᱼᱚᱭ ᱯᱩᱨᱟᱹ ᱦᱩᱭ ᱩᱛᱟᱹᱨᱮᱱᱟ᱾ ᱟᱨ ᱱᱤᱛᱚᱜ ᱵᱚᱱ ᱮᱢᱟ ᱱᱚᱣᱟ ᱵᱟᱫᱟᱢ, ᱱᱚᱣᱟ ᱱᱤᱛᱚᱜ ᱤᱧ ᱢᱮᱥᱟᱭᱮᱜᱼᱟ᱾ ᱟᱨ ᱱᱚᱣᱟ ᱦᱚᱸᱵᱚᱱ ᱜᱷᱟᱱᱴᱟ ᱢᱮᱥᱟᱭᱟ᱾ ᱱᱚᱜᱼᱚᱭ ᱛᱚᱨᱟ ᱟᱹᱰᱤ ᱪᱮᱨᱦᱟ ᱧᱮᱞ ᱮᱱᱟ ᱟᱨ ᱟᱹᱰᱤ ᱥᱤᱵᱤᱞ ᱜᱮ ᱵᱟᱥᱱᱟ ᱦᱮᱡ ᱮᱱᱟ᱾ ᱟᱨ ᱱᱤᱛᱚᱜ ᱫᱚ ᱢᱤᱫᱴᱤᱡ ᱛᱷᱟᱹᱨᱤ ᱨᱮᱵᱚᱱ ᱫᱩᱞ ᱩᱪᱟᱹᱲᱟ᱾ ᱱᱚᱜᱼᱚᱭ ᱯᱩᱨᱟᱹ ᱦᱩᱭᱮᱱᱟ᱾ ᱱᱤᱛᱚᱜ ᱫᱚ ᱫᱮᱞᱟ ᱵᱚᱱ ᱫᱩᱞ ᱞᱮᱜᱮ᱾ ᱱᱤᱛᱚᱜ ᱱᱚᱰᱮ ᱵᱚᱱ ᱫᱩᱞ ᱩᱪᱟᱹᱲᱟ᱾ ᱱᱚᱣᱟ ᱛᱷᱟᱹᱨᱤ ᱨᱤᱧ ᱤᱫᱤ ᱟᱠᱟᱫᱼᱟ, ᱱᱚᱣᱟ ᱛᱷᱟᱹᱨᱤ᱾ ᱟᱹᱰᱤ ᱥᱤᱵᱤᱞ ᱜᱮ ᱧᱮᱞ ᱮᱱᱟ ᱟᱨ ᱵᱟᱥᱱᱟ ᱦᱚᱸ ᱟᱹᱰᱤ ᱥᱤᱵᱤᱞ ᱜᱮ ᱵᱟᱥᱱᱟ ᱦᱤᱡᱩᱜ ᱠᱟᱱᱟ᱾ ᱟᱨ ᱱᱤᱛᱚᱜ ᱫᱚᱵᱚᱱ ᱮᱢᱟᱜᱼᱟ ᱱᱚᱣᱟ ᱰᱟᱹᱲᱤᱢᱵᱚ᱾ ᱱᱚᱣᱟ ᱰᱟᱹᱲᱤᱢᱵᱚ ᱡᱚᱢ ᱞᱮᱠᱷᱟᱱ ᱱᱚᱣᱟ ᱦᱚᱸ ᱦᱤᱢᱳᱜᱞᱳᱵᱤᱱᱮ ᱵᱟᱲᱦᱟᱣᱟ᱾ ᱚᱱᱟ ᱪᱤᱠᱟᱹ ᱟᱯᱮ ᱵᱨᱮᱠᱯᱷᱟᱥᱴ ᱨᱮ ᱰᱟᱹᱲᱤᱢᱵᱚ ᱦᱚᱸ ᱢᱮᱥᱟᱭ ᱯᱮᱜᱮ ᱛᱟᱞᱟᱨᱮ ᱛᱟᱞᱟᱨᱮ ᱵᱨᱮᱠᱯᱷᱟᱥᱴ ᱨᱮ᱾ ᱟᱨ ᱱᱤᱛᱚᱜ ᱫᱚ ᱱᱟᱥᱛᱟ ᱴᱟᱭᱤᱢ ᱦᱚᱸ ᱦᱩᱭ ᱟᱠᱟᱱᱟ, ᱱᱟᱥᱛᱟ ᱡᱚᱢ ᱴᱟᱭᱤᱢ ᱦᱚᱸ᱾ ᱟᱨ ᱱᱤᱛᱚᱜ ᱫᱚ ᱡᱚᱢ ᱞᱮᱜᱮ ᱞᱮ᱾ ᱱᱚᱜᱼᱚᱭ ᱞᱤᱧ ᱡᱚᱢᱮᱜᱼᱟ᱾ ᱯᱩᱨᱟᱹ ᱴᱮᱥᱴᱤ᱾ ᱢᱟ ᱛᱚᱵᱮ ᱡᱚᱢ ᱦᱩᱭ ᱞᱮᱜᱮ ᱞᱤᱧ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾